ᱥᱟᱛᱛᱟᱨᱤ ᱛᱚᱦᱥᱤᱞ ᱥᱟᱶᱛᱮ ᱜᱳᱣᱟ ᱯᱚᱱᱚᱛ ᱨᱮᱭᱟᱜ ᱟᱭᱢᱟ ᱜᱚᱴᱟᱝ ᱴᱚᱴᱷᱟ ᱨᱮ ᱫᱟᱜ ᱡᱟᱹᱲᱤ ᱟᱹᱰᱤ ᱵᱟᱹᱲᱛᱤ ᱠᱷᱟᱹᱛᱤᱨ ᱵᱟᱱ ᱫᱟᱜ ᱨᱮᱭᱟᱜ ᱪᱤᱛᱟᱹᱨ ᱧᱮᱞ ᱧᱟᱢ ᱟᱠᱟᱱᱟ᱾ ᱚᱱᱟ ᱴᱚᱴᱷᱟ ᱨᱮ ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱟᱭᱢᱟ ᱜᱚᱴᱟᱝ ᱚᱲᱟᱜ ᱥᱟᱶᱛᱮ ᱫᱚᱠᱟᱱ ᱠᱚᱨᱮ ᱦᱚᱸ ᱵᱟᱱ ᱫᱟᱜ ᱵᱚᱞᱚ ᱟᱠᱟᱱᱟ᱾ ᱦᱚᱭ ᱦᱤᱸᱥᱤᱫ ᱵᱟᱠᱷᱚᱞ ᱨᱮᱱ ᱟᱹᱢᱟᱹᱞᱤᱭᱟᱹ ᱠᱚ ᱛᱮᱦᱮᱧ ᱦᱚᱸ ᱜᱚᱴᱟ ᱜᱳᱣᱟ ᱨᱮ ᱟᱹᱰᱤ ᱵᱟᱹᱲᱛᱤ ᱫᱟᱜ ᱡᱟᱹᱲᱤ ᱦᱩᱭᱩᱜ ᱨᱮᱭᱟᱜ ᱠᱟᱛᱷᱟ ᱠᱚ ᱞᱟᱹᱭ ᱟᱠᱟᱫᱟ᱾ ᱡᱟᱛᱤᱭᱚ ᱫᱩᱨᱡᱳᱜᱽ ᱢᱳᱠᱟᱵᱤᱞᱟ ᱨᱮᱱ ᱵᱟᱦᱤᱱᱤ ᱠᱚ, ᱢᱮᱱᱫᱚ NDRF ᱨᱮᱱ ᱴᱤᱢ ᱠᱚ ᱛᱮᱞᱟᱝᱜᱟᱱᱟ ᱯᱚᱱᱚᱛ ᱨᱮᱭᱟᱜ ᱱᱤᱡᱟᱢᱵᱟᱫᱽ ᱡᱮᱞᱟ ᱨᱮᱭᱟᱜ ᱥᱟᱵᱷᱟᱞ ᱟᱛᱳ ᱨᱮᱭᱟᱜ ᱢᱤᱫᱴᱟᱝ ᱵᱨᱤᱫᱽᱫᱷᱟᱥᱨᱚᱢ ᱠᱷᱚᱱ ᱮᱭᱟᱭ ᱜᱚᱴᱟᱝ ᱦᱚᱲ ᱠᱚ ᱩᱫᱽᱫᱷᱟᱨ ᱟᱠᱟᱫ ᱠᱚᱣᱟ᱾ ᱥᱨᱤᱨᱟᱢ ᱥᱟᱜᱚᱨ ᱯᱨᱚᱠᱚᱞᱯᱚ ᱨᱮᱭᱟᱜ ᱫᱟᱜ ᱟᱹᱰᱤ ᱵᱟᱹᱲᱛᱤ ᱟᱹᱛᱩ ᱞᱮᱱᱛᱮ ᱥᱟᱵᱷᱟᱞ ᱟᱛᱳ ᱨᱮᱭᱟᱜ ᱚᱱᱟ ᱚᱲᱟᱜ ᱨᱮ ᱟᱹᱰᱤ ᱵᱟᱹᱲᱛᱤ ᱫᱟᱜ ᱵᱚᱞᱚ ᱞᱮᱱᱟ ᱟᱨ ᱩᱱᱠᱩ ᱦᱚᱲ ᱫᱚ ᱟᱹᱰᱤ ᱮᱴᱠᱮᱴᱚᱬᱮ ᱛᱟᱞᱟ ᱨᱮᱠᱚ ᱛᱟᱦᱮᱸ ᱠᱟᱱᱟ᱾ ᱠᱮᱱᱫᱨᱤᱭᱚ ᱦᱮᱞᱛᱷ ᱰᱤᱯᱟᱨᱴᱢᱮᱱᱴ ᱟᱜ ᱨᱤᱯᱳᱨᱴ ᱞᱮᱠᱟᱛᱮ, ᱯᱟᱨᱚᱢᱮᱱ 24 ᱜᱷᱚᱱᱴᱟ ᱢᱩᱫᱽᱨᱮ ᱵᱷᱟᱨᱚᱛ ᱫᱤᱥᱚᱢ ᱨᱮ ᱱᱟᱣᱟᱛᱮ ᱠᱳᱨᱳᱱᱟ ᱟᱡᱟᱨ ᱛᱮᱠᱚ ᱥᱤᱢᱟᱹᱲ ᱦᱚᱪᱚ ᱟᱠᱟᱱᱟ 35,342 ᱜᱚᱴᱟᱝ ᱦᱚᱲ ᱟᱨ ᱠᱳᱨᱳᱱᱟ ᱟᱡᱟᱨ ᱛᱮ ᱡᱤᱣᱤ ᱪᱟᱞᱟᱣ ᱟᱠᱟᱱ ᱛᱟᱠᱚᱣᱟ 483 ᱜᱚᱴᱟᱝ ᱦᱚᱲᱟᱜ᱾ ᱛᱚᱵᱮ ᱱᱤᱛ ᱦᱟᱹᱵᱤᱡ ᱛᱮ ᱜᱚᱴᱟ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱨᱮᱭᱟᱜ ᱵᱷᱮᱠᱥᱤᱱ ᱠᱚ ᱧᱟᱢ ᱟᱠᱟᱫᱟ 42 ᱠᱳᱴᱤ 34 ᱞᱟᱠᱷ 17,030 ᱜᱚᱴᱟᱝ ᱦᱚᱲ᱾ 22 ᱟᱱᱟᱝ ᱡᱩᱞᱟᱭ ᱨᱮ ᱢᱚᱦᱟᱨᱟᱥᱴᱨᱚ ᱯᱚᱱᱚᱛ ᱨᱮᱭᱟᱜ ᱟᱹᱰᱤ ᱜᱚᱴᱟᱝ ᱴᱚᱴᱷᱟ ᱠᱚᱨᱮ ᱟᱹᱰᱤ ᱵᱟᱹᱲᱛᱤ ᱫᱟᱜ ᱡᱟᱹᱲᱤ ᱦᱩᱭ ᱟᱠᱟᱱᱟ ᱟᱨ ᱚᱱᱟ ᱠᱷᱟᱹᱛᱤᱨ ᱨᱚᱛᱱᱟᱜᱤᱨᱤ, ᱠᱚᱝᱜᱚᱱ ᱥᱟᱶᱛᱮ ᱨᱟᱭᱜᱚᱲ ᱴᱚᱴᱷᱟ ᱨᱮᱭᱟᱜ ᱱᱟᱹᱭ ᱨᱮᱦᱚᱸ ᱵᱟᱹᱲᱛᱤ ᱫᱟᱜ ᱧᱮᱞ ᱟᱠᱟᱱᱟ᱾ ᱛᱚᱵᱮ ᱦᱚᱭ ᱦᱤᱸᱥᱤᱫ ᱵᱟᱠᱷᱚᱞ ᱯᱟᱦᱴᱟ ᱠᱷᱚᱱ ᱟᱹᱢᱟᱹᱞᱤᱭᱟᱹ ᱠᱚᱣᱟᱜ ᱞᱟᱹᱭ, ᱨᱟᱭᱜᱚᱲ, ᱨᱚᱛᱱᱟᱜᱤᱨᱤ, ᱯᱩᱱᱮ, ᱥᱟᱛᱨᱟ ᱡᱮᱞᱟ ᱠᱚᱨᱮ ᱫᱚ ᱫᱟᱜ ᱵᱟᱹᱲᱛᱤ ᱟᱠᱟᱱ ᱛᱮ ᱨᱮᱰ ᱮᱞᱟᱨᱴ ᱡᱟᱹᱨᱤ ᱟᱠᱟᱱᱟ᱾ ᱢᱮᱱᱫᱚ ᱥᱟᱱᱟᱢ ᱦᱚᱲ ᱜᱮ ᱥᱚᱱᱛᱚᱨ ᱨᱮ ᱛᱟᱦᱮᱱ ᱨᱮᱭᱟᱜ ᱠᱟᱛᱷᱟ ᱠᱚ ᱞᱟᱹᱭ ᱪᱷᱟᱹᱴᱭᱟᱹᱨ ᱟᱠᱟᱫᱟ᱾ ᱟᱭᱢᱟ ᱫᱤᱱ ᱮᱯᱮᱨᱦᱮᱸᱰᱮᱡ ᱛᱟᱭᱚᱢ 23 ᱟᱱᱟᱝ ᱡᱩᱞᱟᱭ ᱦᱤᱞᱳᱜ ᱯᱟᱧᱡᱟᱵᱽ ᱠᱚᱝᱜᱨᱮᱥ ᱨᱮᱱ ᱱᱟᱣᱟ ᱯᱨᱚᱫᱮᱥ ᱥᱚᱵᱷᱟᱯᱚᱛᱤ ᱱᱚᱵᱡᱚᱛ ᱥᱤᱝ ᱥᱤᱫᱷᱩ ᱟᱨ ᱯᱟᱧᱡᱟᱵᱽ ᱯᱚᱱᱚᱛ ᱨᱮᱱ ᱥᱤᱨᱟᱹ ᱢᱚᱱᱛᱨᱤ ᱠᱮᱯᱴᱮᱱ ᱚᱢᱚᱨᱮᱱᱫᱚᱨ ᱥᱤᱝ ᱢᱤᱫ ᱢᱚᱧᱪᱚ ᱨᱮᱠᱤᱱ ᱫᱩᱲᱩᱵ ᱧᱟᱯᱟᱢ ᱮᱱᱟ᱾ ᱠᱚᱝᱜᱨᱮᱥ, ᱰᱤᱮᱢᱠᱮ ᱥᱟᱶᱛᱮ ᱥᱤᱵᱥᱮᱱᱟ ᱨᱮᱱ ᱥᱟᱝᱥᱚᱫ ᱠᱚᱦᱚᱸ 23 ᱟᱱᱟᱝ ᱡᱩᱞᱟᱭ ᱦᱤᱞᱳᱜ ᱥᱚᱝᱥᱚᱫ ᱨᱮᱭᱟᱜ ᱜᱟᱱᱫᱷᱤ ᱢᱩᱨᱛᱤ ᱥᱟᱢᱟᱝ ᱨᱮ ᱛᱟᱞᱢᱟ ᱥᱚᱨᱠᱟᱨ ᱵᱤᱨᱳᱫᱷ ᱨᱮ ᱵᱤᱠᱠᱷᱳᱵᱷ ᱠᱚ ᱩᱫᱩᱜ ᱥᱚᱫᱚᱨ ᱠᱮᱫᱟ᱾ ᱵᱤᱠᱠᱷᱳᱵᱷ ᱨᱮ ᱥᱮᱞᱮᱫ ᱟᱠᱟᱱ ᱥᱟᱱᱟᱢ ᱫᱚᱞ ᱨᱮᱱ ᱥᱟᱝᱥᱚᱫ ᱠᱚᱫᱚ ᱥᱩᱯᱨᱤᱢ ᱠᱳᱨᱴ ᱨᱮ ᱱᱮᱭ ᱵᱤᱪᱟᱨ ᱨᱮᱭᱟᱜ ᱠᱚ ᱫᱟᱹᱵᱤ ᱠᱮᱫᱟ᱾ ᱵᱤᱠᱠᱷᱳᱵᱷ ᱚᱠᱛᱚ ᱨᱮ ᱵᱤᱠᱠᱷᱳᱵᱷᱠᱟᱨᱤᱭᱟᱜ ᱛᱤ ᱨᱮ ᱛᱟᱦᱮᱸ ᱠᱟᱱᱟ, ᱵᱤᱠᱠᱷᱳᱵᱷ ᱚᱠᱛᱚ ᱨᱮ ᱥᱟᱝᱥᱚᱫ ᱠᱚᱣᱟᱜ ᱛᱤ ᱨᱮ ᱛᱟᱦᱮᱸ ᱠᱟᱱᱟ ᱯᱮᱜᱟᱥᱟᱥ ᱡᱟᱥᱩᱥᱤ ᱢᱟᱢᱞᱟ ᱨᱮᱭᱟᱜ ᱵᱮᱱᱟᱨ ᱦᱚᱸ᱾ ᱡᱟᱹᱨᱩᱢ ᱢᱟᱦᱟ ᱦᱤᱞᱳᱜ ᱠᱮᱱᱫᱨᱤᱭᱚ ᱟᱭᱴᱤ ᱢᱚᱱᱛᱨᱤ ᱚᱥᱱᱤ ᱵᱳᱭᱥᱱᱚᱵᱟ ᱛᱤ ᱠᱷᱚᱱ ᱨᱟᱡᱽᱡᱚᱥᱚᱵᱷᱟ ᱨᱮ ᱚᱫᱷᱤᱵᱮᱥᱚᱱ ᱪᱟᱞᱟᱜ ᱚᱠᱛᱚ ᱨᱮ ᱛᱨᱤᱱᱚᱢᱩᱞ ᱠᱚᱝᱜᱨᱮᱥ ᱨᱮᱱ ᱥᱟᱝᱥᱚᱫ ᱥᱟᱱᱛᱟᱱᱩ ᱥᱮᱱ ᱩᱱᱤᱭᱟᱜ ᱛᱤ ᱠᱷᱚᱱ ᱚᱞ ᱵᱤᱞ ᱟᱠᱟᱱ ᱯᱨᱚᱥᱛᱟᱵ ᱨᱮᱡ ᱤᱫᱤ ᱠᱟᱛᱮ ᱠᱟᱛᱷᱟᱭ ᱨᱚᱲ ᱠᱮᱫᱟ᱾ ᱛᱚᱵᱮ ᱠᱟᱜᱚᱡᱽ ᱨᱮᱡ ᱠᱷᱟᱹᱛᱤᱨ ᱛᱨᱤᱱᱚᱢᱩᱞ ᱨᱮᱱ ᱨᱟᱡᱽᱡᱚᱥᱚᱵᱷᱟ ᱥᱟᱝᱥᱚᱫ ᱥᱟᱱᱛᱟᱱᱩ ᱥᱮᱱ ᱫᱚ ᱜᱚᱴᱟ ᱵᱟᱫᱚᱞ ᱚᱫᱷᱤᱵᱮᱥᱚᱱ ᱞᱟᱹᱜᱤᱫ ᱥᱟᱥᱯᱮᱱᱰ ᱦᱩᱭ ᱟᱠᱟᱱᱟ᱾ ᱯᱮᱜᱟᱥᱩᱥ ᱡᱟᱥᱩᱥᱤ ᱢᱟᱢᱞᱟ ᱤᱫᱤ ᱠᱟᱛᱮ ᱡᱟᱹᱨᱩᱢ ᱢᱟᱦᱟ ᱦᱤᱞᱳᱜ ᱠᱮᱱᱫᱨᱤᱭᱚ ᱥᱚᱨᱠᱟᱨ ᱪᱮᱛᱟᱱ ᱥᱟᱨ ᱛᱮᱨᱟᱝ ᱠᱟᱛᱮ ᱠᱟᱛᱷᱟᱭ ᱢᱮᱱ ᱠᱮᱜᱼᱟ ᱠᱚᱝᱜᱨᱮᱥ ᱱᱮᱛᱟ ᱨᱟᱦᱩᱞ ᱜᱟᱱᱫᱷᱤ᱾ ᱢᱮᱱ ᱠᱮᱜᱼᱟᱭ, ᱯᱮᱜᱟᱥᱩᱥ ᱫᱚ ᱤᱡᱨᱟᱭᱮᱞᱤ ᱥᱚᱝᱥᱛᱷᱟ ᱠᱷᱚᱱ ᱦᱟᱛᱟᱣ ᱦᱩᱭ ᱟᱠᱟᱱᱟ ᱟᱨ ᱚᱱᱟ ᱫᱚ ᱫᱤᱥᱚᱢ ᱵᱷᱟᱹᱞᱟᱹᱭ ᱞᱟᱹᱜᱤᱫ ᱵᱮᱵᱚᱦᱟᱨ ᱞᱟᱹᱠᱛᱤ ᱠᱟᱱᱟ᱾ ᱢᱩᱢᱵᱟᱭ ᱥᱚᱦᱚᱨ ᱫᱚ ᱯᱷᱤᱞᱢ ᱥᱤᱴᱤ ᱧᱩᱛᱩᱢ ᱛᱮ ᱜᱚᱴᱟ ᱡᱮᱜᱮᱛ ᱡᱟᱠᱟᱛ ᱨᱮ ᱩᱯᱨᱩᱢ ᱢᱮᱱᱟᱜᱼᱟ᱾ ᱟᱨ ᱚᱱᱟ ᱨᱮᱭᱟᱜ ᱜᱮ ᱢᱤᱫ ᱡᱷᱟᱞᱟᱠ ᱪᱤᱛᱟᱹᱨ ᱧᱮᱞ ᱧᱟᱢᱮᱱᱟ ᱨᱟᱠᱩᱞ ᱯᱨᱤᱛ ᱥᱤᱝ ᱟᱜ ᱟᱬᱜᱚᱱ ᱦᱚᱛᱮᱡ ᱛᱮ᱾ ᱤᱱᱟᱹ ᱛᱟᱭᱚᱢ ᱟᱨᱦᱚᱸ ᱠᱚ ᱧᱮᱞ ᱮᱱᱟ ᱟᱹᱰᱤ ᱜᱟᱱ ᱜᱞᱟᱢᱟᱨ ᱠᱩᱭᱤᱱ, ᱵᱚᱞᱤᱣᱩᱰ ᱥᱤᱱᱮᱢᱟ ᱡᱚᱜᱚᱛ ᱨᱮᱱ ᱥᱮᱞᱤᱵᱨᱤᱴᱤ ᱠᱚ᱾ ᱢᱚᱦᱟᱨᱟᱥᱴᱨᱚ ᱯᱚᱱᱚᱛ ᱨᱮᱱ ᱥᱤᱵᱥᱮᱱᱟ ᱱᱮᱛᱟ ᱥᱚᱧᱡᱚᱭ ᱨᱟᱣᱩᱛ 23 ᱟᱱᱟᱝ ᱡᱩᱞᱟᱭ ᱨᱮ ᱨᱟᱡᱽᱡᱚ ᱥᱚᱵᱷᱟ ᱨᱮ ᱛᱟᱞᱢᱟ ᱯᱟᱥᱴᱟ ᱠᱷᱚᱱ ᱨᱚᱲ ᱥᱚᱫᱚᱨ ᱟᱠᱟᱱ ᱠᱟᱛᱷᱟ ᱨᱮ ᱯᱨᱚᱛᱤᱠᱨᱤᱭᱟᱭ ᱮᱢ ᱠᱮᱜᱼᱟ᱾ ᱩᱱᱤᱭᱟᱜ ᱢᱮᱱ, ᱠᱳᱵᱷᱤᱰ-19 ᱨᱮᱭᱟᱜ ᱫᱚᱥᱟᱨ ᱚᱨᱥᱚᱝ ᱨᱮ ᱚᱠᱥᱤᱡᱮᱱ ᱨᱮᱭᱟᱜ ᱚᱵᱷᱟᱵ ᱛᱮ ᱵᱟᱝᱢᱟ ᱚᱠᱚᱭᱟᱜ ᱡᱤᱣᱤ ᱦᱚᱸ ᱵᱟᱝᱜᱮ ᱪᱟᱞᱟᱣ ᱟᱠᱟᱱᱟ᱾ ᱩᱱᱤᱭᱟᱜ ᱢᱮᱱ, ᱮᱴᱟᱜ ᱯᱚᱱᱚᱛ ᱨᱮᱫᱚ ᱚᱠᱥᱤᱡᱮᱱ ᱨᱮᱭᱟᱜ ᱚᱵᱷᱟᱵ ᱛᱮ ᱜᱚᱡ ᱜᱩᱨ ᱨᱮᱭᱟᱜ ᱪᱤᱛᱟᱹᱨ ᱫᱚ ᱧᱮᱞ ᱞᱮᱱ ᱜᱮᱭᱟ᱾